ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱨᱩᱛᱤ ᱠᱟᱹᱦᱱᱤ ᱫᱟᱬᱟᱱ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱫᱟᱬᱟᱱ᱾ ᱢᱤᱫ ᱫᱷᱟᱣ ᱞᱚᱴᱚ ᱥᱚᱨᱮᱱ ᱟᱨ ᱯᱚᱴᱚ ᱴᱩᱰᱩ ᱱᱤᱭᱩ ᱫᱤᱜᱷᱟ ᱫᱟᱬᱟᱱ ᱠᱤᱱ ᱪᱟᱞᱟᱣ ᱞᱮᱱᱟ᱾ ᱫᱤᱱ ᱫᱚ ᱯᱷᱟᱹᱜᱩᱱ ᱵᱚᱸᱜᱟ, ᱵᱟᱹᱥᱭᱟᱹᱢ ᱵᱮᱞᱟ ᱱᱤᱭᱩ ᱫᱤᱜᱷᱟ ᱜᱷᱟᱴ ᱛᱮᱠᱤᱱ ᱥᱮᱴᱮᱨᱮᱱᱟ᱾ ᱮᱱᱮᱜᱮ ᱥᱟᱸᱜᱮ ᱦᱚᱲ ᱠᱚ ᱫᱟᱜ ᱛᱟᱞᱟᱨᱮ ᱤᱠᱤᱞ ᱥᱤᱠᱤᱞ ᱩᱞᱟᱹᱴ ᱠᱟᱪᱟᱲ ᱯᱟᱭᱨᱟᱜ ᱮᱱᱮᱡ ᱡᱚᱝ ᱠᱟᱱᱟ ᱠᱚ᱾ ᱩᱱᱠᱩ ᱧᱮᱞᱛᱮ ᱩᱱᱠᱤᱱ ᱦᱚᱸ ᱟᱹᱰᱤ ᱞᱚᱜᱚᱱ ᱯᱟᱭᱨᱟ ᱞᱟᱹᱜᱤᱫ ᱢᱚᱱ ᱫᱚ ᱚᱨᱮᱱ ᱛᱟᱹᱠᱤᱱᱟ᱾ ᱵᱮᱜᱽ ᱠᱚ ᱫᱚᱦᱚ ᱜᱚᱫ ᱠᱟᱛᱮ ᱵᱮᱜᱽ ᱠᱷᱚᱱ ᱜᱟᱢᱪᱷᱟ ᱠᱤᱱ ᱛᱩᱫ ᱠᱮᱫᱟ᱾ ᱡᱤᱱᱥ ᱯᱮᱱᱴ ᱟᱝᱜᱽᱨᱚᱵ ᱠᱤᱱ ᱵᱚᱡ ᱠᱮᱫᱟ᱾ ᱦᱟᱯ ᱯᱮᱱᱴ ᱟᱨ ᱜᱮᱧᱡᱤ ᱠᱤᱱ ᱦᱚᱨᱚᱜ ᱠᱮᱫᱟ᱾ ᱥᱟᱹᱛ ᱮᱱᱟ ᱠᱤᱱ ᱫᱟᱜ ᱨᱮ ᱤᱠᱤᱞ ᱥᱤᱠᱤᱞ ᱨᱟᱹᱥᱠᱟᱹ ᱮᱱᱮᱡ ᱡᱚᱝ ᱞᱟᱹᱜᱤᱫ᱾ ᱯᱮᱱ ᱟᱨ ᱟᱝᱜᱽᱨᱚᱵ ᱫᱚ ᱵᱮᱜᱽ ᱵᱷᱤᱛᱤᱨ ᱨᱮᱠᱤᱱ ᱥᱟᱢᱵᱟᱣ ᱠᱟᱫᱟ᱾ ᱟᱫᱚ ᱵᱮᱜᱽ ᱜᱷᱩᱴᱩ ᱨᱮ ᱫᱚᱦᱚ ᱦᱚᱴᱚ ᱠᱟᱛᱮ ᱚᱜᱚᱢ ᱫᱚᱨᱭᱟ ᱫᱟᱜ ᱛᱮ ᱠᱷᱤᱞᱠᱟᱹ ᱪᱷᱤᱞᱠᱤ ᱠᱷᱤᱞᱰᱩ ᱮᱱᱮᱡ ᱞᱟᱹᱜᱤᱫ ᱠᱤᱱ ᱟᱬᱜᱚᱭᱮᱱᱟ᱾ ᱵᱮᱜᱽ ᱫᱚ ᱡᱟᱛᱮ ᱠᱤᱱ ᱧᱮᱞ ᱧᱟᱢ ᱚᱱᱠᱟᱱ ᱡᱟᱭᱜᱟ ᱨᱮᱜᱮ ᱠᱤᱱ ᱫᱚᱦᱚ ᱦᱚᱴᱚ ᱞᱮᱫᱼᱟ᱾ ᱢᱮᱱᱠᱷᱟᱱ ᱩᱱᱠᱤᱱ ᱯᱟᱭᱨᱟ ᱯᱟᱭᱨᱟ ᱛᱮ ᱯᱟᱭᱨᱟ ᱨᱮᱱᱟᱜ ᱨᱟᱹᱥᱠᱟᱹ ᱨᱮᱠᱤᱱ ᱡᱚᱵᱮ ᱩᱛᱟᱹᱨ ᱞᱮᱱᱟ᱾ ᱵᱮᱜᱽ ᱫᱚ ᱵᱟᱝ ᱠᱤᱱ ᱦᱩᱫᱤᱥ ᱫᱟᱲᱮᱭᱟᱫᱟ᱾ ᱛᱤᱱ ᱠᱚᱨᱮ ᱪᱚ ᱦᱚᱭ ᱵᱟᱹᱨᱰᱩ ᱵᱚᱸᱜᱟ ᱛᱟᱱᱟᱜ ᱞᱮᱠᱟ ᱟᱸᱜᱮᱱ ᱮᱱ ᱛᱟᱹᱠᱤᱱᱟ᱾ ᱯᱟᱭᱨᱟ ᱠᱷᱚᱱ ᱨᱟᱠᱟᱵ ᱠᱟᱛᱮ ᱠᱤᱱ ᱧᱮᱞ, ᱵᱮᱜᱽ ᱫᱚ ᱵᱟᱹᱱᱩᱜ ᱛᱟᱹᱠᱤᱱᱟ᱾ ᱩᱱᱜᱮ ᱩᱱᱠᱤᱱ ᱫᱚ ᱫᱤᱜᱷᱟ ᱛᱷᱟᱱᱟ ᱨᱮ ᱦᱮᱞᱟᱣ ᱠᱟᱛᱮ ᱰᱟᱭᱨᱤ ᱦᱚᱴᱚ ᱠᱟᱫᱟ ᱠᱤᱱ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱨᱩᱛᱤ ᱠᱟᱹᱦᱱᱤ ᱫᱟᱬᱟᱱ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾